ᱫᱚᱥᱟᱨ FC ᱯᱚᱴᱠᱟ᱾ ᱥᱟᱹᱫᱷᱩ ᱦᱤᱡᱩᱜᱼᱟ᱾ ᱥᱟᱹᱫᱷᱩ? ᱥᱟᱹᱫᱷᱩ ᱢᱟᱨᱰᱤ ᱯᱷᱮᱱᱥ ᱠᱟᱱ ᱜᱮᱭᱟ ᱵᱟᱝ? ᱪᱤᱠᱟᱹᱛᱮ ᱩᱱᱤᱭᱟᱜ ᱧᱩᱛᱩᱢ ᱮᱢ ᱵᱟᱲᱟᱭᱟ? ᱛᱚ ᱡᱚᱦᱟᱨ ᱜᱮ ᱥᱟᱱᱟᱢ ᱠᱚ᱾ ᱛᱚ ᱡᱚᱛᱚ ᱠᱚᱜᱮ ᱥᱟᱹᱜᱩᱱ ᱥᱮᱛᱟᱜ᱾ ᱛᱚ ᱛᱮᱦᱮᱧ ᱠᱟᱱᱟ 28 ᱛᱟᱹᱨᱤᱠᱷ ᱟᱨ ᱱᱤᱛᱚᱜ ᱚᱠᱛᱚ ᱦᱩᱭᱩᱜ ᱠᱟᱱᱟ ᱥᱮᱛᱟᱜ ᱥᱮᱛᱟᱜ ᱨᱮᱱᱟᱜ ᱚᱠᱛᱚ᱾ ᱟᱨ ᱱᱚᱜᱼᱚᱭ ᱱᱤᱛᱚᱜ ᱜᱮ ᱵᱮᱨᱮᱫ ᱦᱩᱭ ᱠᱟᱱᱟ ᱟᱨ ᱚᱠᱛᱚ ᱞᱟᱹᱭ ᱞᱮᱠᱷᱟᱱ ᱫᱚ ᱥᱮᱛᱟᱜ ᱨᱮᱱᱟᱜ 7:30 ᱵᱟᱡᱮ ᱦᱩᱭᱩᱜ ᱠᱟᱱᱟ᱾ ᱩᱱᱤ ᱵᱩᱲᱦᱤ ᱯᱮ ᱦᱮᱢᱮ ᱠᱟᱫᱮᱭᱟ? ᱵᱩᱲᱦᱤ ᱪᱤᱠᱟᱹᱜ ᱨᱩᱣᱟᱹᱜ ᱠᱟᱱᱟᱭ ᱢᱟᱢᱟ ᱚᱲᱟᱜ ᱪᱟᱞᱟᱣ ᱛᱮ᱾ ᱨᱩᱣᱟᱹᱜ ᱠᱟᱱᱟᱭ? ᱥᱟᱹᱨᱤ ᱥᱟᱹᱨᱤ ᱥᱮ ᱠᱷᱟᱹᱞᱤ ᱠᱷᱟᱹᱞᱤ? ᱞᱚᱞᱚ ᱠᱟᱱᱟ, ᱵᱟᱢ ᱧᱮᱞᱮᱫ ᱠᱟᱱᱟ, ᱚᱱᱟᱛᱮ ᱥᱠᱩᱞ ᱵᱟᱭ ᱪᱟᱞᱟᱜ ᱠᱟᱱᱟ᱾ ᱟᱫᱚ ᱵᱤᱴᱤ ᱫᱚ ᱢᱟᱢᱚ ᱚᱲᱟᱜ ᱪᱟᱞᱟᱣ ᱞᱮᱱᱟ ᱠᱤᱱ ᱦᱚᱞᱟ ᱢᱟᱫᱷᱮᱨ, ᱵᱟᱨᱥᱤᱧ ᱠᱤᱱ ᱛᱟᱦᱮᱸ ᱞᱮᱱᱟ, ᱟᱭᱳ ᱛᱟᱠᱚ ᱠᱚ ᱪᱟᱞᱟᱣ ᱞᱮᱱᱟ ᱡᱚᱛᱚ ᱦᱚᱲ, ᱵᱟᱵᱟ ᱛᱟᱠᱚ᱾ ᱛᱚ ᱢᱟᱢᱚ ᱚᱲᱟᱜ ᱠᱷᱚᱱ ᱜᱮ ᱢᱟᱱᱮ ᱨᱩᱣᱟᱹ ᱧᱟᱢ ᱦᱮᱡ ᱠᱮᱫᱮᱭᱟ, ᱢᱟᱫᱟ ᱧᱟᱢ ᱟᱠᱟᱫᱮᱭᱟ᱾ ᱟᱫᱚ ᱫᱟᱜ ᱠᱚ ᱯᱟᱞᱮ ᱵᱟᱭ ᱥᱟᱦᱟᱣ ᱞᱮᱫᱮᱭᱟ ᱦᱟᱸᱰᱮᱱᱟᱜ, ᱟᱫᱚ ᱯᱩᱨᱟᱹ ᱢᱟᱫᱟ ᱧᱟᱢ, ᱤᱧ ᱦᱚᱸ ᱢᱟᱫᱟ ᱫᱚ ᱧᱟᱢ ᱟᱠᱟᱫᱤᱧ ᱜᱮᱭᱟ, ᱡᱚᱛᱚ ᱦᱚᱲ ᱜᱮ ᱢᱟᱫᱟ ᱧᱟᱢ ᱟᱠᱟᱫ ᱞᱮᱭᱟ᱾ ᱟᱫᱚ ᱱᱤᱛᱚᱜ ᱢᱟ ᱴᱷᱟᱱᱰᱟ ᱜᱚᱨᱚᱢᱚᱜ ᱠᱟᱱᱟ, ᱴᱟᱴᱠᱟ ᱜᱮ ᱴᱷᱟᱱᱰᱟ ᱵᱩᱡᱷᱟᱹᱜ ᱠᱟᱱᱟ, ᱴᱟᱴᱠᱟ ᱜᱮ ᱩᱫᱽᱜᱟᱹᱨ ᱠᱟᱱᱟ, ᱟᱫᱚ ᱚᱱᱟ ᱠᱷᱟᱹᱛᱤᱨ ᱯᱟᱞᱮ ᱨᱩᱣᱟᱹ ᱠᱚ ᱧᱟᱢ ᱜᱚᱫ ᱠᱮᱫᱮᱭᱟ᱾ ᱟᱫᱚ ᱢᱟᱫᱟ ᱨᱩᱣᱟᱹ ᱫᱚ ᱛᱟᱦᱮᱱ ᱜᱮᱭᱟ ᱤᱱᱠᱟᱹ᱾ ᱥᱟᱹᱨᱤ ᱥᱟᱹᱨᱤ ᱜᱮ ᱞᱚᱞᱚ ᱠᱟᱱᱟ᱾ ᱳᱭ, ᱟᱢ ᱠᱟᱠᱟ ᱱᱚ? ᱤᱧ ᱟᱹᱛᱩ ᱫᱚ ᱦᱟᱲᱟᱫ ᱜᱮᱭᱟ ᱥᱮ ᱱᱟᱜ ᱪᱮᱫ? ᱠᱟᱠᱟ ᱱᱚᱢᱟᱢ ᱥᱮ? ᱮᱰᱟ᱾ ᱠᱟᱠᱟ ᱱᱚᱢᱟᱢ? ᱠᱟᱠᱟ ᱱᱚᱢᱟᱢ? ᱠᱟᱠᱟ ᱱᱚᱢᱟᱢ? ᱟᱨ ᱱᱤᱛᱚᱜ ᱫᱟᱠᱟ ᱡᱚᱢ ᱦᱩᱭᱩᱜ ᱠᱟᱱᱟ᱾ ᱟᱫᱚ ᱛᱮᱦᱮᱧ ᱫᱚ ᱯᱟᱨᱠᱚᱢ ᱨᱮᱫᱚ ᱫᱟᱠᱟ ᱵᱟᱹᱧ ᱡᱚᱢᱮᱜᱼᱟ᱾ ᱱᱚᱜᱼᱚᱭ ᱯᱟᱨᱠᱚᱢ ᱫᱚ ᱱᱚᱜᱼᱚ ᱱᱚᱛᱮ ᱨᱮ ᱢᱮᱱᱟᱜᱼᱟ᱾ ᱵᱟᱠᱷᱟᱱ ᱦᱟᱸᱜ ᱛᱮᱦᱮᱧ ᱦᱚᱸᱠᱚ ᱞᱟᱹᱭᱟ ᱯᱟᱨᱠᱚᱢ ᱨᱮ ᱫᱟᱠᱟ ᱵᱟᱠᱚ ᱡᱚᱢᱟ᱾ ᱛᱚ ᱦᱚᱞᱟ ᱢᱟᱦᱫᱮᱨ ᱢᱤᱫᱴᱟᱝ ᱵᱷᱤᱰᱤᱭᱳᱧ ᱟᱯᱞᱳᱰ ᱞᱮᱜᱼᱟ, ᱚᱱᱟᱨᱮ ᱯᱟᱨᱠᱚᱢ ᱨᱮ ᱫᱟᱠᱟᱧ ᱡᱚᱢᱮᱫ ᱛᱟᱦᱮᱱᱟ᱾ ᱟᱫᱚ ᱠᱚᱢᱮᱱᱴ ᱟᱠᱟᱫᱼᱟ ᱠᱚ ᱵᱟᱨ ᱯᱮ ᱦᱚᱲ, ᱞᱟᱹᱭᱟ ᱠᱚ, "ᱫᱟ, ᱯᱟᱨᱠᱚᱢ ᱨᱮ ᱫᱟᱠᱟ ᱵᱟᱠᱚ ᱡᱚᱢᱟ᱾" ᱟᱫᱚ ᱵᱟᱹᱧ ᱵᱟᱲᱟᱭ ᱛᱟᱦᱮᱱᱟ ᱩᱱᱫᱤᱱ ᱫᱚ, ᱚᱱᱟ ᱠᱷᱟᱹᱛᱤᱨ ᱫᱤᱱ ᱜᱤᱧ ᱡᱚᱢ ᱛᱟᱦᱮᱱᱟ᱾ ᱟᱫᱚ ᱱᱮᱛᱟᱨ ᱫᱚ ᱛᱮᱦᱮᱧ ᱠᱷᱚᱱᱟᱜ ᱫᱚ ᱟᱫᱚ ᱯᱟᱨᱠᱚᱢ ᱨᱮ ᱫᱟᱠᱟ ᱵᱟᱹᱧ ᱡᱚᱢᱟ᱾ ᱠᱟᱸᱥᱟ ᱜᱟᱨ ᱞᱮᱠᱟᱢ ᱟᱫᱚ ᱡᱚᱢ ᱫᱟᱠᱟ ᱡᱚᱢ ᱦᱩᱭᱩᱜ ᱠᱟᱱᱟ᱾ ᱟᱨ ᱟᱹᱞᱩ, ᱯᱮᱸᱭᱟᱡᱽ, ᱵᱤᱞᱟᱹᱛᱤ, ᱥᱟᱹᱭ ᱟᱲᱟᱜ᱾ ᱢᱤᱫᱴᱟᱝ ᱜᱟᱱ ᱦᱚᱸ ᱡᱚᱨᱚ ᱵᱟᱭ ᱧᱮᱞᱚᱜ ᱠᱟᱱᱟ᱾ ᱵᱤᱴᱤ ᱫᱚ ᱯᱩᱨᱟᱹ ᱨᱩᱣᱟᱹ ᱛᱮ ᱵᱮᱥ ᱵᱟᱭ ᱵᱩᱡᱷᱟᱹᱣᱮᱫ᱾ ᱵᱮᱴᱟ ᱦᱟᱱᱛᱮ ᱠᱷᱚᱱ ᱠᱚᱭᱚᱜ ᱟᱠᱟᱫᱼᱟᱭ᱾ ᱵᱮᱴᱟ, ᱦᱳᱭ᱾ ᱮᱭ᱾ ᱮᱭ, ᱮᱭ, ᱱᱮ᱾ ᱱᱮ ᱠᱟᱠᱟ ᱱᱚᱢ ᱢᱮ᱾ ᱠᱟᱠᱟ ᱱᱚᱢ ᱢᱮ᱾ ᱵᱟᱭ ᱡᱚᱢᱟ᱾ ᱱᱮ᱾ ᱵᱟᱭ ᱡᱚᱢᱟ᱾ ᱪᱮᱫ ᱠᱚᱭᱚᱜ ᱟᱠᱟᱫ ᱮᱱᱟ? ᱠᱷᱟᱛᱨᱟ ᱨᱮᱜᱮ ᱧᱩᱨ ᱮᱱᱟ᱾ ᱵᱤᱴᱤ ᱢᱟ ᱨᱩᱣᱟᱹᱜ ᱠᱟᱱᱟᱭ᱾ ᱜᱟᱯᱟ ᱦᱟᱸᱜ ᱟᱹᱞᱤᱧ ᱢᱟᱢᱚ ᱚᱲᱟᱜ ᱞᱤᱧ ᱪᱟᱞᱟᱜᱼᱟ, ᱟᱢ ᱦᱚᱸ ᱵᱟᱹᱞᱤᱧ ᱤᱫᱤ ᱢᱮᱭᱟ᱾ ᱦᱮᱸ? ᱵᱟᱝ, ᱨᱩᱣᱟᱹᱜ ᱠᱟᱱ ᱫᱚ᱾ ᱨᱩᱣᱟᱹᱜ ᱠᱟᱱ ᱫᱚ᱾ ᱜᱟᱯᱟ ᱦᱟᱸᱜ ᱢᱟᱢᱚ ᱚᱲᱟᱜ ᱞᱮ ᱪᱟᱞᱟᱜᱼᱟ᱾ ᱱᱚᱜᱼᱚᱭ ᱵᱟᱹᱦᱩᱣᱟᱜ ᱢᱟᱢᱚ ᱚᱲᱟᱜ᱾ ᱵᱟᱦᱟ ᱠᱚ ᱱᱮᱣᱛᱟ᱾ ᱚᱸᱰᱮ ᱠᱚ ᱵᱟᱦᱟ ᱵᱚᱸᱜᱟᱜ ᱠᱟᱱᱟ, ᱟᱫᱚ ᱱᱮᱣᱛᱟ ᱥᱮᱴᱮᱨ ᱟᱠᱟᱱᱟ ᱦᱟᱸᱜ᱾ ᱛᱚ ᱯᱷᱟᱥᱴ ᱴᱟᱭᱤᱢ ᱦᱟᱸᱜ ᱪᱟᱞᱟᱣ ᱦᱩᱭᱩᱜ ᱞᱟᱹᱜᱤᱫ᱾ ᱩᱱᱟᱹᱜ ᱫᱤᱱ ᱠᱷᱚᱱᱟᱜ ᱵᱟᱞᱮ ᱪᱟᱞᱟᱣ ᱟᱠᱟᱱᱟ᱾ ᱵᱟᱠᱚ ᱱᱮᱣᱛᱟ ᱟᱠᱟᱫ ᱞᱮᱭᱟ᱾ ᱵᱟᱠᱚ ᱱᱮᱣᱛᱟ ᱟᱠᱟᱫ ᱞᱮᱭᱟ᱾ ᱢᱟᱱᱮ ᱩᱱᱟᱹᱜ ᱫᱤᱱ, ᱩᱱᱟᱹᱜ ᱥᱟᱞ ᱦᱩᱭᱱᱟ ᱵᱟᱯᱞᱟ ᱠᱟᱛᱮ, ᱱᱚᱜᱼᱚᱭ 8 ᱥᱟᱞ ᱜᱟᱱ ᱦᱩᱭᱩᱜ ᱠᱟᱱᱟ, ᱢᱮᱱᱠᱷᱟᱱ ᱢᱤᱫ ᱫᱷᱟᱣ ᱦᱚᱸ ᱢᱟᱢᱚ ᱚᱲᱟᱜ ᱫᱚ ᱵᱟᱭ ᱤᱫᱤ ᱟᱠᱟᱫ ᱛᱤᱧᱟᱹ, ᱱᱚᱜᱼᱚᱭ ᱟᱡᱟᱜ ᱢᱟᱢᱚ ᱚᱲᱟᱜ᱾ ᱤᱧ ᱫᱩᱧ ᱪᱟᱞᱟᱣ ᱟᱠᱟᱱ ᱫᱚ, ᱟᱢ ᱫᱚ ᱪᱤᱠᱟᱹᱛᱮᱢ ᱪᱟᱞᱟᱜᱼᱟ? ᱩᱱᱟᱹᱜ ᱥᱟᱞᱮᱢ ᱜᱤᱛᱤᱡ ᱨᱮᱢ ᱛᱟᱦᱮᱸ ᱞᱮᱱᱟ᱾ ᱪᱤᱠᱟᱹᱛᱮ ᱜᱤᱛᱤᱡ ᱨᱤᱧ ᱛᱟᱦᱮᱸ ᱞᱮᱱᱟ? ᱪᱤᱠᱟᱹᱛᱮ? ᱟᱢ ᱵᱟᱲᱟᱭᱟᱢ᱾ ᱤᱧᱟᱹᱜ ᱢᱟᱢᱚ ᱚᱲᱟᱜ ᱫᱚ ᱥᱟᱞ ᱠᱮ ᱥᱟᱞᱤᱧ ᱤᱫᱤᱭᱮᱭᱟ ᱵᱟᱦᱟ ᱵᱚᱸᱜᱟ, ᱟᱨ ᱟᱡᱟᱜ ᱢᱟᱢᱚ ᱚᱲᱟᱜ ᱠᱷᱟᱱ ᱫᱚ ᱵᱟᱭ ᱤᱫᱤᱭᱤᱧᱟ᱾ ᱱᱚᱰᱮ ᱫᱚ ᱥᱩᱨ ᱨᱮᱫᱚ᱾ ᱟᱫᱚ ᱚᱱᱟ ᱫᱚ ᱵᱟᱝᱟ, ᱟᱫᱚ ᱚᱸᱰᱮ ᱫᱚ ᱱᱮᱣᱛᱟ ᱜᱮ ᱵᱟᱠᱚ ᱱᱮᱣᱛᱟ ᱟᱠᱟᱫ ᱞᱮᱫᱚ, ᱚᱱᱟ ᱠᱷᱟᱹᱛᱤᱨ ᱵᱟᱞᱮ ᱪᱟᱞᱟᱜ ᱠᱟᱱ ᱛᱟᱦᱮᱱᱟ᱾ ᱛᱚ ᱞᱟᱹᱭᱟᱠᱚ ᱢᱟᱢᱚ ᱚᱲᱟᱜ ᱫᱚ ᱢᱟᱱᱮ ᱯᱷᱟᱥᱴ ᱴᱟᱭᱤᱢ ᱫᱚ ᱛᱤᱱ ᱵᱷᱳᱨ ᱵᱟᱠᱚ ᱱᱮᱣᱛᱟ ᱢᱮᱭᱟ, ᱮᱱ ᱵᱷᱳᱨ ᱵᱟᱠᱚ ᱪᱟᱞᱟᱜᱼᱟ᱾ ᱟᱨ ᱛᱮᱦᱮᱧ ᱫᱚ ᱦᱟᱸᱜ ᱟᱞᱮ ᱟᱹᱛᱩ ᱥᱩᱨ ᱨᱮ ᱯᱷᱩᱴᱵᱚᱞ ᱴᱩᱨᱱᱟᱢᱮᱱᱴ ᱦᱩᱭᱩᱜ ᱠᱟᱱᱟ, ᱯᱩᱨᱟᱹ 4.5 ᱞᱟᱠᱷ ᱨᱮᱱᱟᱜ ᱫᱷᱟᱢᱟᱠᱟ ᱯᱩᱠᱷᱩᱨᱤᱭᱟᱹ ᱨᱮ ᱦᱩᱭᱩᱜ ᱠᱟᱱᱟ᱾ ᱥᱟᱹᱫᱷᱩ ᱦᱤᱡᱩᱜᱼᱟ᱾ ᱥᱟᱹᱫᱷᱩ? ᱥᱟᱹᱫᱷᱩ ᱢᱟᱨᱰᱤ ᱯᱷᱮᱱᱥ ᱠᱟᱱ ᱜᱮᱭᱟ ᱵᱟᱝ? ᱪᱤᱠᱟᱹᱛᱮ ᱩᱱᱤᱭᱟᱜ ᱧᱩᱛᱩᱢ ᱮᱢ ᱵᱟᱲᱟᱭᱟ? ᱟᱢ ᱯᱷᱩᱴᱵᱚᱞ ᱠᱷᱮᱞ ᱠᱚ᱾ ᱟᱫᱚ ᱪᱮᱫ ᱵᱟᱝ ᱧᱮᱞᱟᱹᱧ ᱢᱮᱱᱛᱮ ᱵᱟᱹᱧ ᱵᱟᱲᱟᱭᱟ ᱵᱟᱝ? ᱥᱟᱹᱫᱷᱩ ᱢᱟᱨᱰᱤ ᱯᱷᱮᱱ ᱠᱟᱱ ᱜᱮᱭᱟ ᱵᱟᱹᱦᱩ᱾ ᱚᱠᱚᱭ ᱵᱟᱭ ᱠᱩᱥᱤᱭᱟᱠᱚᱣᱟ? ᱯᱷᱩᱴᱵᱚᱞ ᱠᱷᱮᱞ ᱦᱚᱸ ᱵᱟᱭ ᱧᱮᱞᱟ ᱟᱨ ᱪᱤᱠᱟᱹᱛᱮ ᱥᱟᱹᱫᱷᱩᱣᱟᱜ ᱧᱩᱛᱩᱢ ᱵᱟᱲᱟᱭ ᱠᱟᱜ? ᱟᱯᱮ ᱟᱞᱮ ᱥᱮᱫᱤᱡ ᱠᱟᱱ ᱫᱚ᱾ ᱚ, ᱥᱟᱹᱨᱤ ᱜᱮ, ᱦᱳᱭ᱾ ᱟᱠᱚ ᱥᱮᱫᱤᱡ ᱠᱟᱱ ᱜᱮᱭᱟ, ᱵᱟᱹᱦᱩ ᱛᱮᱠᱚ ᱥᱮᱫᱤᱡ ᱠᱟᱱ ᱜᱮᱭᱟ ᱥᱟᱹᱫᱷᱩ ᱢᱟᱨᱰᱤ ᱫᱚ, ᱥᱮ? ᱟᱞᱮ ᱟᱹᱛᱩ ᱥᱩᱨ ᱨᱤᱱᱤᱡ ᱠᱟᱱ ᱜᱮᱭᱟ᱾ ᱦᱳᱭ᱾ ᱤᱭᱟᱹ ᱥᱮ, ᱟᱠᱚ ᱫᱚ ᱪᱮᱫ? ᱠᱟᱫᱩᱣᱟᱲᱮ᱾ ᱠᱟᱫᱩᱣᱟᱲᱮ ᱨᱤᱱᱤᱡ ᱠᱟᱱᱟᱭ ᱥᱟᱹᱫᱷᱩ ᱢᱟᱨᱰᱤ ᱫᱚ, ᱟᱨ ᱵᱟᱹᱦᱩ ᱛᱟᱠᱚ ᱫᱚ ᱤᱭᱟᱹ ᱥᱟᱛᱯᱩᱦᱴᱤ, ᱢᱟᱱᱮ ᱥᱩᱨ ᱥᱩᱨ ᱜᱮᱭᱟ, 2-3 ᱠᱤᱞᱳᱢᱤᱴᱟᱨ ᱨᱮᱱᱟᱜ ᱰᱤᱯᱷᱟᱨᱮᱱᱥ ᱢᱮᱱᱟᱜᱼᱟ᱾ ᱦᱮᱸ ᱥᱮ? ᱥᱟᱹᱨᱤ ᱜᱮ᱾ ᱚᱱᱟ ᱫᱚᱧ ᱦᱤᱲᱤᱧ ᱟᱠᱟᱫᱼᱟ ᱤᱧ ᱫᱚ᱾ ᱡᱟᱦᱟᱸ ᱛᱤᱥ ᱡᱩᱫᱤ ᱟᱨᱚ ᱱᱟᱹᱭᱦᱟᱹᱨ ᱪᱟᱞᱟᱣ ᱦᱩᱭᱩᱜ ᱠᱷᱟᱱ ᱫᱚ ᱥᱟᱹᱫᱷᱩ ᱢᱟᱨᱰᱤ ᱥᱟᱞᱟᱜ ᱧᱟᱯᱟᱢ ᱪᱟᱞᱟᱣ ᱦᱩᱭᱩᱜᱼᱟ᱾ ᱦᱳᱭ, ᱥᱩᱨ ᱥᱩᱨ ᱜᱮᱭᱟ᱾ ᱟᱫᱚ ᱤᱧ ᱫᱚ ᱩᱱᱟᱹᱜ ᱫᱤᱱ ᱫᱚ ᱩᱱᱟᱹᱜ ᱵᱟᱹᱧ ᱠᱷᱮᱭᱟᱞ ᱟᱠᱟᱫᱼᱟ ᱩᱱᱟᱹᱜ ᱫᱚ᱾ ᱟᱫᱚ ᱟᱨ ᱫᱚᱥᱨᱟ ᱡᱩᱫᱤ ᱪᱟᱞᱟᱣ ᱦᱩᱭᱩᱜ ᱠᱷᱟᱱ ᱫᱚ ᱦᱟᱸᱜ ᱪᱟᱞᱟᱜ ᱟᱵᱚᱱ, ᱦᱮᱸ, ᱥᱟᱹᱫᱷᱩ ᱢᱟᱨᱰᱤ ᱛᱟᱠᱚ ᱚᱲᱟᱜ᱾ ᱦᱮᱸ, ᱪᱚᱞᱚ ᱫᱟᱠᱟ ᱡᱚᱢ ᱞᱟᱹᱜᱤᱫ᱾ ᱛᱚ ᱫᱟᱠᱟ ᱠᱚᱫᱚ ᱯᱩᱨᱟᱹᱯᱩᱨᱤ ᱡᱚᱢ ᱨᱮᱰᱤ ᱦᱩᱭᱱᱟ ᱟᱨ ᱱᱤᱛᱚᱜ ᱵᱚᱞ ᱠᱷᱮᱞ ᱧᱮᱞ ᱪᱟᱞᱟᱣ ᱦᱩᱭᱩᱜ ᱠᱟᱱᱟ, ᱯᱩᱠᱷᱩᱨᱤᱭᱟᱹ ᱵᱚᱞ ᱠᱷᱮᱞ ᱧᱮᱞ᱾ ᱟᱨ ᱱᱤᱛᱚᱜ ᱴᱟᱭᱤᱢ ᱦᱩᱭᱩᱜ ᱠᱟᱱᱟ ᱱᱚᱜᱼᱚᱭ 10:30 ᱵᱟᱡᱮ᱾ ᱟᱨ ᱪᱚᱞᱚ ᱪᱟᱞᱟᱣ ᱞᱮᱱ ᱜᱮᱵᱚᱱ ᱟᱨ ᱪᱟᱞᱟᱣ ᱛᱤᱧ ᱫᱮᱠᱷᱟᱣ ᱯᱮᱭᱟ ᱚᱠᱚᱭ ᱠᱚᱠᱚ ᱴᱤᱢ ᱠᱚᱠᱚ ᱦᱮᱡ ᱟᱠᱟᱱᱟ᱾ ᱟᱨ ᱵᱟᱹᱦᱩ ᱫᱚ ᱯᱩᱨᱟᱹ ᱱᱩᱭ ᱢᱮᱦᱫᱤ ᱞᱟᱜᱟᱜ ᱠᱟᱱᱟᱭ᱾ ᱪᱚᱞᱚ ᱞᱟᱝ᱾ ᱛᱚ ᱪᱚᱞᱚ, ᱱᱤᱛᱚᱜ ᱵᱚᱞ ᱠᱷᱮᱞ ᱧᱮᱞ ᱞᱤᱧ ᱪᱟᱞᱟᱜ ᱠᱟᱱᱟ ᱯᱩᱠᱷᱩᱨᱤᱭᱟᱹ᱾ ᱯᱩᱨᱟᱹ 4.5 ᱞᱟᱠᱷ ᱨᱮᱱᱟᱜ ᱫᱷᱟᱢᱟᱠᱟ ᱢᱮᱱᱟᱜᱼᱟ᱾ 4.5 ᱞᱟᱠᱷ ᱥᱮ ᱛᱤᱱᱟᱹᱜ? 4.5 ᱞᱟᱠᱷ ᱥᱮ ᱤᱧ ᱦᱚᱸ ᱵᱟᱹᱧ ᱴᱷᱤᱠᱟᱹᱭᱟ ᱩᱱᱟᱹᱜ ᱠᱚᱱᱯᱷᱟᱨᱢ ᱫᱚ᱾ 4.5 ᱞᱟᱠᱷ ᱞᱮᱠᱟ ᱜᱤᱧ ᱴᱷᱤᱠᱟᱹᱭᱟ᱾ ᱪᱚᱞᱚ, ᱪᱟᱞᱟᱣ ᱠᱟᱛᱮ ᱦᱟᱸᱜ᱾ 4.5 ᱞᱟᱠᱷ ᱜᱮ᱾ ᱟᱯᱮ ᱫᱚ ᱵᱚᱞ ᱠᱷᱮᱞ ᱫᱚ ᱫᱩᱲᱩᱵ ᱯᱟᱲᱟᱜᱼᱟ ᱱᱟᱜ ᱥᱮ᱾ ᱥᱩᱨ ᱜᱮᱭᱟ ᱟᱞᱮ ᱴᱷᱮᱱ ᱠᱷᱚᱱᱟᱜ ᱫᱚ 3 ᱠᱤᱞᱳᱢᱤᱴᱟᱨ ᱦᱩᱭᱩᱜᱼᱟ᱾ ᱵᱟᱝ, 2 ᱠᱤᱞᱳᱢᱤᱴᱟᱨ᱾ 2 ᱢᱤᱱᱤᱴ ᱥᱮ 3 ᱢᱤᱱᱤᱴ ᱠᱷᱟᱱ ᱜᱮ ᱥᱮᱴᱮᱨ᱾ ᱛᱚ ᱯᱩᱨᱟᱹᱯᱩᱨᱤ ᱥᱮᱴᱮᱨ ᱩᱛᱟᱹᱨ ᱠᱟᱱᱟᱞᱤᱧ᱾ ᱟᱫᱚ ᱜᱟᱹᱰᱤ ᱫᱚ ᱱᱚᱜᱼᱚᱭ ᱱᱚᱛᱮ ᱞᱤᱧ ᱫᱚᱦᱚ ᱠᱟᱜ ᱠᱟᱱᱟ, ᱱᱚᱛᱮ ᱨᱮ ᱯᱮᱲᱟ ᱚᱲᱟᱜ ᱥᱮᱱ ᱱᱚᱛᱮ ᱪᱤᱱᱦᱟᱹᱯ ᱚᱲᱟᱜ ᱢᱮᱱᱟᱜᱼᱟ᱾ ᱟᱫᱚ ᱜᱟᱹᱰᱤ ᱫᱚ ᱱᱚᱛᱮ ᱨᱮᱜᱮ ᱞᱤᱧ ᱫᱚᱦᱚ ᱠᱟᱜ ᱠᱟᱱᱟ᱾ ᱯᱩᱨᱟᱹ ᱠᱚ ᱫᱚᱦᱚ ᱟᱠᱟᱫ ᱱᱚᱛᱮ ᱨᱮᱜᱮ᱾ ᱟᱫᱚ ᱢᱚᱭᱫᱟᱱ ᱫᱚ ᱱᱚᱜᱼᱚᱭ ᱥᱩᱨ ᱥᱩᱨ ᱨᱮᱜᱮ ᱢᱮᱱᱟᱜᱼᱟ᱾ ᱚᱱᱮ ᱚᱱᱛᱮ ᱨᱮ ᱢᱚᱭᱫᱟᱱ, ᱚᱱᱮ ᱱᱚᱛᱮ ᱨᱮ ᱯᱩᱨᱟᱹ ᱠᱚ ᱫᱚᱦᱚ ᱟᱠᱟᱫ ᱡᱚᱛᱚ ᱦᱚᱲ ᱜᱟᱹᱰᱤ᱾ ᱱᱚᱛᱮ ᱨᱮᱠᱚ ᱫᱚᱦᱚ ᱟᱠᱟᱫᱼᱟ, ᱱᱚᱛᱮ ᱨᱮ᱾ ᱟᱨ ᱱᱚᱰᱮ ᱯᱩᱭᱥᱟᱹ ᱵᱟᱧᱪᱟᱣ ᱦᱩᱭᱩᱜᱼᱟ, 50 ᱴᱟᱠᱟ ᱨᱮᱦᱚᱸ ᱥᱮ ᱪᱮᱫ? ᱦᱮᱸ᱾ 50 ᱴᱟᱠᱟ ᱥᱮ 40 ᱴᱟᱠᱟ ᱠᱚ ᱦᱟᱛᱟᱣᱟ᱾ ᱟᱫᱚ ᱱᱚᱛᱮ ᱨᱮ ᱤᱱᱟᱹᱛᱮ ᱱᱟᱥᱛᱟ ᱦᱩᱭᱩᱜᱼᱟ᱾ ᱯᱩᱨᱟᱹ ᱥᱮᱯᱴᱤ ᱠᱮ ᱥᱟᱛ ᱜᱟᱹᱰᱤ ᱞᱤᱧ ᱫᱚᱦᱚ ᱦᱚᱴᱚ ᱠᱟᱜ ᱠᱟᱱᱟ ᱱᱚᱛᱮ ᱨᱮ᱾ ᱯᱮᱴᱨᱳᱞ ᱠᱚ ᱚᱴᱟᱝ ᱪᱟᱵᱟᱜᱼᱟ᱾ ᱯᱮᱴᱨᱳᱞ ᱠᱚ ᱵᱟᱠᱷᱟᱱ ᱚᱴᱟᱝ ᱪᱟᱵᱟᱜᱼᱟ ᱥᱤᱛᱩᱝ ᱛᱮ᱾ ᱢᱟ ᱴᱤᱠᱤᱴ ᱛᱟᱵᱚᱱ᱾ ᱯᱩᱨᱟᱹ ᱵᱷᱤᱲ ᱜᱮᱭᱟ ᱴᱤᱠᱤᱴ ᱠᱟᱣᱩᱱᱴᱟᱨ᱾ ᱞᱟᱭᱤᱱ ᱞᱟᱜᱟᱣ ᱦᱩᱭᱩᱜᱼᱟ᱾ ᱦᱟᱱᱮ ᱱᱤᱛᱚᱜ ᱫᱚ ᱡᱚᱱᱴᱩ ᱛᱟᱠᱚ ᱫᱚ ᱡᱷᱟᱲᱜᱨᱟᱢ ᱞᱤᱜᱽ ᱵᱟᱞᱟ ᱛᱟᱦᱮᱸ ᱠᱟᱱᱟ ᱠᱚ᱾ ᱠᱤᱝ ᱯᱷᱤᱥᱟᱨ FC ᱯᱚᱴᱠᱟ᱾ ᱱᱩᱠᱩ ᱫᱚ ᱡᱩᱱᱤᱭᱟᱨ ᱠᱚ ᱠᱟᱱᱟ ᱠᱚ ᱥᱮ? ᱥᱮ ᱵᱟᱝ, ᱥᱤᱱᱤᱭᱟᱨ ᱠᱟᱱᱟ᱾ ᱩᱱᱠᱩ ᱤᱭᱟᱹ ᱦᱮᱡ ᱠᱟᱱᱟ, ᱜᱚᱨᱟ ᱥᱮ? ᱜᱚᱨᱟ ᱢᱮᱱᱟᱭᱟ ᱩᱱᱤ? ᱥᱟᱫᱩ ᱫᱚ ᱵᱟᱭ ᱦᱮᱡ ᱠᱟᱱᱟ᱾ ᱥᱟᱫᱩ ᱵᱟᱭ ᱦᱮᱡ ᱠᱟᱱᱟ᱾ ᱜᱩᱨᱩᱢᱚᱦᱚᱱ ᱥᱤᱝ ᱦᱚᱸ ᱵᱟᱭ ᱦᱮᱡ ᱠᱟᱱᱟ᱾ ᱟᱹᱰᱤ ᱡᱚᱛᱚ ᱵᱟᱠᱚ ᱦᱮᱡ ᱠᱟᱱᱟ ᱯᱞᱮᱭᱟᱨ᱾ ᱜᱷᱟᱱᱥᱭᱟᱢ ᱩᱠᱩᱨ ᱦᱮᱡ ᱠᱟᱱᱟ ᱥᱮ ᱵᱟᱝ? Foul, foul. ᱜᱳᱞ ᱩᱛᱟᱹᱨ ᱠᱮᱜᱼᱟ ᱥᱮ? ᱜᱳᱞ᱾ ᱵᱤᱱᱫᱩᱥᱟᱨ FC ᱢᱤᱫᱴᱟᱝ ᱜᱳᱞ ᱦᱚᱪᱚ ᱠᱟᱱᱟ ᱠᱚ᱾ ᱪᱚᱞᱚ, ᱪᱚᱞᱚ, ᱡᱳᱨ ᱞᱟᱜᱟᱜ ᱢᱮ᱾ ᱱᱮᱜᱽᱨᱳ᱾ ᱪᱤᱠᱟᱹᱭᱮᱱᱟ ᱠᱤᱱ? ᱵᱟᱱᱟ ᱦᱚᱲ ᱠᱤᱱ ᱜᱚᱞᱴᱟᱣᱮᱱᱟ᱾ ᱦᱳᱭ᱾ ᱡᱚᱛᱚ ᱪᱮᱭᱟᱨ ᱨᱮᱠᱚ ᱦᱮᱡ ᱪᱟᱵᱟᱭᱮᱱᱟ᱾ ᱪᱮᱭᱟᱨ ᱯᱩᱨᱟᱹ ᱠᱷᱟᱹᱞᱤ ᱜᱮ ᱛᱟᱦᱮᱸ ᱞᱮᱱᱟ᱾ ᱡᱚᱛᱚ ᱜᱨᱟᱣᱩᱱᱰ ᱵᱟᱞᱟ ᱡᱚᱛᱚ ᱪᱮᱭᱟᱨ ᱨᱮᱠᱚ ᱫᱩᱲᱩᱵ ᱮᱱᱟ᱾ ᱦᱚᱭ ᱛᱮᱜᱮ ᱤᱭᱟᱹᱜ ᱠᱟᱱ ᱛᱟᱠᱚᱣᱟ, ᱚᱱᱟ ᱠᱚ ᱜᱷᱮᱨᱟ ᱠᱚ ᱡᱚᱛᱚ ᱚᱴᱟᱝ ᱤᱫᱤᱜ ᱠᱟᱱᱟ ᱦᱚᱭ ᱛᱮᱜᱮ᱾ ᱤᱥ ᱥᱟᱞᱟ, ᱟᱹᱰᱤ ᱵᱟᱛᱨᱟᱣ ᱮᱱ᱾ ᱪᱮᱫ ᱞᱮᱠᱟ ᱯᱩᱨᱟᱹ ᱡᱚᱢ ᱵᱤᱜ ᱢᱮ᱾ ᱠᱷᱟᱹᱡᱟᱹᱲᱤ ᱡᱚᱢ ᱦᱩᱭᱩᱜ ᱠᱟᱱᱟ, ᱫᱟᱠᱟ ᱢᱟ ᱪᱟᱵᱟᱭᱮᱱᱟ᱾ ᱜᱚᱴᱟ ᱯᱩᱨᱟᱹ ᱯᱮᱭᱟ ᱡᱟᱭᱜᱟ ᱨᱮ ᱪᱟᱵᱟᱭᱮᱱᱟ᱾ ᱵᱟᱨᱭᱟ ᱥᱮ ᱯᱮᱭᱟ ᱨᱮ? ᱵᱟᱨᱭᱟ ᱨᱮ᱾ ᱠᱚᱢ ᱜᱮᱠᱚ ᱫᱟᱠᱟ᱾ ᱠᱷᱟᱹᱡᱟᱹᱲᱤ ᱜᱮ, ᱠᱷᱟᱹᱡᱟᱹᱲᱤ ᱛᱮᱜᱮ ᱞᱟᱡ ᱵᱤ ᱦᱩᱭᱩᱜ᱾ ᱦᱳᱴᱮᱞ ᱟᱵᱚ ᱵᱚᱱ ᱵᱮᱱᱟᱣ ᱞᱮᱠᱷᱟᱱ ᱦᱳᱴᱮᱞ ᱜᱟᱱᱚᱜᱼᱟ᱾ ᱯᱩᱨᱟᱹ ᱠᱚ ᱠᱟᱢᱟᱣ ᱟᱠᱟᱫ ᱰᱷᱮᱨ ᱦᱳᱴᱮᱞ᱾ ᱚᱱᱟ ᱠᱚ ᱥᱮ ᱯᱮᱱᱰᱮᱞ ᱠᱟᱱᱟ ᱚᱱᱟ᱾ ᱚᱠᱟ? ᱱᱚᱣᱟ? ᱚᱱᱟ᱾ ᱠᱷᱟᱹᱡᱟᱹᱲᱤ, ᱜᱷᱩᱜᱽᱱᱤ ᱟᱨ ᱪᱚᱯ᱾ ᱛᱚ, ᱱᱤᱛᱚᱜ ᱥᱮᱢᱤ ᱯᱷᱟᱭᱱᱟᱞ ᱠᱷᱮᱞ ᱪᱟᱞᱟᱜ ᱠᱟᱱᱟ᱾ ᱢᱤᱫ ᱫᱷᱟᱨᱮ ᱩᱲᱤᱥᱥᱟ ᱴᱤᱢ ᱟᱨ ᱢᱤᱫ ᱫᱷᱟᱨᱮ ᱵᱮᱝᱜᱚᱞ ᱴᱤᱢ᱾ ᱯᱩᱸᱰ ᱠᱚᱫᱚ ᱵᱮᱝᱜᱚᱞ ᱟᱨ ᱟᱨᱟᱜ ᱠᱚᱫᱚ ᱩᱲᱤᱥᱥᱟ, ᱠᱚᱴᱚᱠ᱾ ᱟᱪᱪᱷᱟ᱾ ᱚᱠᱚᱭ ᱠᱚ ᱫᱟᱲᱮᱭᱟᱜ ᱠᱟᱱᱟ, ᱱᱤᱛᱚᱜ 1.5 ᱞᱟᱠᱷ ᱨᱮᱠᱚ ᱪᱟᱞᱟᱜᱼᱟ᱾ ᱛᱚ ᱵᱚᱞ ᱠᱷᱮᱞ ᱧᱮᱞ ᱠᱷᱚᱱ ᱫᱚ ᱨᱩᱣᱟᱹᱲ ᱦᱩᱭᱱᱟ ᱮᱱᱟᱝ ᱨᱮᱜᱮ, ᱟᱨ ᱱᱤᱛᱚᱜ ᱦᱩᱭᱩᱜ ᱠᱟᱱᱟ ᱧᱤᱫᱟᱹ ᱨᱮᱱᱟᱜ 8:30 ᱵᱟᱡᱮ, ᱟᱨ ᱱᱚᱜᱼᱚᱭ ᱱᱤᱛᱚᱜ ᱜᱮ ᱫᱟᱠᱟ ᱠᱚ ᱡᱚᱢ ᱦᱩᱭᱱᱟ᱾ ᱟᱨ ᱛᱮᱦᱮᱧ ᱫᱚ ᱯᱷᱟᱭᱱᱮᱞ ᱠᱚ ᱨᱟᱠᱟᱵ ᱟᱠᱟᱱᱟ, ᱢᱟᱱᱮ ᱯᱷᱟᱭᱱᱮᱞ ᱨᱮᱠᱚ ᱪᱟᱞᱟᱣ ᱟᱠᱟᱱᱟ ᱠᱚ᱾ ᱵᱟᱞᱢᱤᱠᱤ ᱱᱚᱜᱚᱨ, ᱩᱲᱤᱥᱥᱟ ᱨᱮᱱ ᱠᱟᱱᱟ ᱠᱚ᱾ ᱵᱟᱞᱢᱤᱠᱤ ᱱᱚᱜᱚᱨ, ᱠᱚᱴᱚᱠ, ᱩᱲᱤᱥᱥᱟ ᱨᱮᱱ ᱠᱟᱱᱟ ᱠᱚ᱾ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱤᱝᱠᱟᱹ ᱜᱮ ᱛᱟᱦᱮᱱ ᱠᱟᱱᱟ᱾ ᱟᱨ ᱫᱟᱠᱟ ᱠᱚᱫᱚ ᱡᱚᱢ ᱦᱩᱭᱱᱟ᱾ ᱟᱨ ᱯᱩᱨᱟᱹ ᱮᱱᱟᱝ ᱥᱮᱛᱟᱜ ᱨᱮ ᱪᱟᱞᱟᱣ ᱦᱩᱭ ᱞᱮᱱᱟ, ᱤᱧ ᱢᱟᱧ ᱢᱚᱱᱮᱭᱮᱫ ᱛᱟᱦᱮᱱᱟ ᱞᱚᱜᱚᱱ ᱫᱷᱟᱨᱟ ᱜᱮ ᱨᱩᱣᱟᱹᱲ ᱦᱩᱭᱩᱜᱼᱟ, ᱵᱟᱝ ᱰᱮᱨᱤ ᱦᱩᱭᱩᱜᱼᱟ, ᱟᱫᱚ ᱧᱮᱞ ᱧᱮᱞ ᱛᱮ ᱮᱠᱫᱚᱢ ᱰᱮᱨᱤᱭᱮᱱ ᱜᱮᱭᱟ᱾ ᱟᱨ ᱯᱩᱨᱟᱹ ᱞᱟᱸᱜᱟᱭᱮᱱᱟᱹᱧ, ᱫᱩᱲᱩᱵ ᱦᱚᱸ ᱵᱟᱝ, ᱢᱟᱱᱮ ᱚᱸᱰᱮ ᱢᱟ ᱪᱮᱭᱟᱨ ᱢᱟ ᱵᱟᱝ ᱴᱤᱠᱤᱴ ᱦᱩᱭ ᱞᱮᱱ ᱛᱟᱦᱮᱱᱟ ᱥᱮ, ᱚᱛ ᱨᱮᱜᱮ᱾ ᱟᱫᱚ ᱪᱮᱭᱟᱨ ᱫᱚ ᱯᱩᱨᱟᱹ ᱯᱷᱟᱸᱠᱟ ᱜᱮ ᱛᱟᱦᱮᱸ ᱞᱮᱱᱟ, ᱟᱫᱚ ᱛᱟᱭᱚᱢ ᱛᱟᱭᱚᱢ ᱫᱚ ᱪᱮᱭᱟᱨ ᱨᱮᱜᱮ ᱫᱩᱲᱩᱵ ᱦᱩᱭᱮᱱᱟ᱾ ᱟᱨ ᱪᱮᱭᱟᱨ ᱨᱮ ᱚᱠᱚᱭ ᱦᱚᱸ ᱴᱤᱠᱤᱴ ᱜᱮ ᱵᱟᱠᱚ ᱴᱤᱠᱤᱴ ᱞᱮᱫ ᱛᱟᱦᱮᱱᱟ᱾ ᱟᱫᱚ ᱪᱮᱭᱟᱨ ᱯᱷᱟᱸᱠᱟ ᱜᱮ ᱛᱟᱦᱮᱸ ᱞᱮᱱᱟ, ᱛᱟᱭᱚᱢ ᱫᱚ ᱪᱮᱭᱟᱨ ᱨᱮᱜᱮ ᱫᱩᱲᱩᱵ ᱦᱩᱭᱮᱱᱟ᱾ ᱢᱟᱲᱟᱝ ᱫᱚ ᱤᱱᱠᱟᱹ 2-3 ᱵᱟᱡᱮ ᱫᱷᱟᱹᱨᱤᱡ ᱫᱚ ᱤᱱᱠᱟᱹ ᱜᱮ ᱫᱟᱬᱟ ᱵᱟᱲᱟ ᱦᱩᱭᱩᱜ ᱠᱟᱱ ᱛᱟᱦᱮᱸ, ᱦᱟᱱᱛᱮ ᱛᱤᱸᱜᱩ ᱠᱟᱛᱮ ᱜᱮ ᱧᱮᱞ ᱦᱩᱭᱩᱜ ᱠᱟᱱ ᱛᱟᱦᱮᱱᱟ᱾ ᱛᱟᱭᱚᱢ ᱫᱚ ᱪᱮᱭᱟᱨ ᱨᱮ ᱫᱩᱲᱩᱵ ᱦᱩᱭᱮᱱᱟ᱾ ᱟᱨ ᱴᱷᱤᱠ ᱜᱮᱭᱟ, ᱱᱚᱣᱟᱴᱟᱜ ᱵᱷᱤᱰᱤᱭᱳ ᱫᱚ ᱱᱤᱝᱠᱟᱹ ᱜᱮ ᱛᱟᱦᱮᱱ ᱠᱟᱱᱟ᱾ ᱟᱨ ᱴᱷᱤᱠ ᱜᱮᱭᱟ, ᱟᱨᱚ ᱵᱚᱱ ᱧᱟᱯᱟᱢᱟ ᱱᱮᱠᱥᱴ ᱵᱞᱚᱜ ᱨᱮ᱾ ᱵᱟᱭ ᱵᱟᱭ, ᱡᱚᱦᱟᱨ ᱜᱮ, ᱥᱟᱹᱜᱩᱱ ᱧᱤᱫᱟᱹ᱾